ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱟᱢ ᱪᱮᱫ ᱞᱮᱠᱟᱢ ᱠᱟᱹᱢᱤᱭᱮᱫᱟ ᱵᱟᱝ, ᱦᱤᱡᱩᱜ ᱠᱟᱱ ᱫᱤᱱ ᱦᱚᱸ ᱟᱢ ᱥᱟᱞᱟᱜ ᱚᱱᱠᱟ ᱜᱮ ᱦᱩᱭᱩᱜᱼᱟ᱾ ᱡᱩᱫᱤ ᱢᱚᱡᱽ ᱟᱜ ᱮᱢ ᱠᱟᱹᱢᱤ ᱟᱠᱟᱫ ᱵᱚᱭᱦᱟ, ᱛᱚᱵᱮ ᱠᱷᱟᱱ ᱦᱤᱡᱩᱜ ᱠᱟᱱ ᱫᱤᱱ ᱦᱚᱸ ᱟᱢ ᱥᱟᱞᱟᱜ ᱢᱚᱡᱽ ᱜᱮ ᱦᱩᱭᱩᱜᱼᱟ᱾ ᱟᱨ ᱡᱩᱫᱤ ᱵᱟᱹᱲᱤᱡ ᱟᱜ ᱮᱢ ᱠᱟᱹᱢᱤ ᱟᱠᱟᱫ ᱵᱚᱭᱦᱟ, ᱛᱚᱵᱮ ᱠᱷᱟᱱ ᱟᱢ ᱥᱟᱞᱟᱜ ᱦᱤᱡᱩᱜ ᱠᱟᱱ ᱫᱤᱱ ᱦᱚᱸ ᱵᱟᱹᱲᱤᱡ ᱜᱮ ᱦᱩᱭᱩᱜᱼᱟ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱢᱚᱡᱟᱜ ᱠᱟᱹᱢᱤ ᱨᱮᱭᱟᱜ ᱵᱚᱱ ᱠᱩᱨᱩᱢᱩᱴᱩᱭᱟ, ᱪᱮᱫᱟᱜ ᱥᱮ ᱮᱱᱛᱮᱫ ᱟᱨ ᱵᱟᱝᱠᱷᱟᱱ ᱦᱤᱡᱩᱜ ᱠᱟᱱ ᱫᱤᱱ ᱦᱚᱸ ᱟᱵᱚ ᱥᱟᱞᱟᱜ ᱚᱱᱠᱟ ᱜᱮ ᱦᱩᱭᱩᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱟᱹᱰᱤ ᱥᱮᱫᱟᱭ ᱨᱮᱭᱟᱜ ᱠᱟᱛᱷᱟ ᱠᱟᱱᱟ, ᱢᱤᱫᱴᱮᱡ ᱨᱟᱡᱮᱥ ᱧᱩᱛᱩᱢᱟᱱ ᱠᱚᱲᱟ ᱠᱟᱹᱴᱤᱡ ᱨᱮᱭ ᱴᱩᱣᱟᱹᱨ ᱮᱱᱟ᱾ ᱟᱫᱚ ᱵᱚᱭᱦᱟ, ᱠᱟᱹᱴᱤᱡ ᱨᱮᱭ ᱴᱩᱣᱟᱹᱨ ᱮᱱ ᱠᱷᱟᱡ ᱩᱱᱤ ᱠᱚᱲᱟ ᱜᱤᱫᱽᱨᱟᱹᱣᱟᱜ ᱫᱤᱱ ᱫᱚ ᱟᱹᱰᱤ ᱠᱚᱥᱴᱚ ᱛᱮ ᱛᱟᱵᱚᱜ ᱠᱟᱱ ᱛᱟᱭ ᱛᱟᱦᱮᱱᱟ᱾ ᱦᱟᱹᱱᱤ ᱱᱟᱹᱭ ᱴᱷᱮᱡ ᱮ ᱠᱟᱹᱢᱤ ᱵᱟᱲᱟᱭᱮᱫ ᱛᱟᱦᱮᱱᱟ ᱟᱨ ᱡᱟᱜᱮ ᱯᱚᱭᱥᱟ ᱦᱩᱭᱩᱜ ᱠᱟᱱ ᱛᱟᱭ ᱛᱟᱦᱮᱱᱟ, ᱚᱱᱟᱛᱮ ᱡᱚᱢ ᱧᱩᱣᱟᱜ ᱦᱟᱛᱟᱣ ᱡᱚᱝᱟᱜ ᱠᱟᱱ ᱛᱟᱦᱮᱱᱟ᱾ ᱟᱫᱚ ᱵᱚᱭᱦᱟ, ᱩᱱᱤ ᱠᱚᱲᱟ ᱢᱤᱫ ᱫᱤᱱ ᱚᱱᱠᱟ ᱜᱮ ᱯᱩᱱᱭᱟ ᱨᱩᱴᱤ ᱤᱥᱤᱱ ᱠᱮᱫᱟ ᱟᱨ ᱛᱷᱟᱹᱨᱤ ᱨᱮ ᱫᱚᱦᱚ ᱦᱚᱴᱚ ᱠᱟᱫᱟ ᱟᱨ ᱵᱟᱲᱜᱮ ᱥᱮᱫ ᱟᱹᱨᱩᱵᱚᱜ ᱮ ᱪᱟᱞᱟᱣ ᱮᱱᱟ᱾ ᱡᱚᱠᱷᱚᱱ ᱚᱱᱛᱮ ᱠᱷᱚᱱ ᱮ ᱨᱩᱣᱟᱹᱲ ᱦᱮᱡ ᱮᱱᱟ ᱵᱚᱭᱦᱟ, ᱛᱚᱵᱮ ᱠᱷᱟᱱ ᱛᱷᱟᱹᱨᱤ ᱨᱮᱢᱟ ᱧᱮᱞᱮᱫ ᱠᱟᱱ ᱯᱮᱭᱟ ᱯᱤᱴᱷᱟᱹ ᱜᱮ ᱥᱟᱨᱮᱡ ᱟᱠᱟᱱ᱾ ᱟᱫᱚ ᱵᱚᱭᱦᱟ, ᱩᱱ ᱦᱤᱞᱳᱜ ᱫᱚ ᱚᱱᱟ ᱯᱮᱭᱟ ᱯᱤᱴᱷᱟᱹᱭ ᱡᱚᱢ ᱠᱮᱫᱟ ᱟᱨ ᱮ ᱜᱤᱛᱤᱡ ᱮᱱᱟ᱾ ᱛᱚᱵᱮ ᱵᱚᱭᱦᱟ, ᱫᱚᱥᱟᱨ ᱦᱤᱞᱳᱜ ᱦᱚᱸ ᱚᱱᱠᱟ ᱜᱮ ᱦᱩᱭᱱᱟ᱾ ᱟᱫᱚ ᱵᱚᱭᱦᱟ, ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ ᱡᱮ ᱯᱩᱱᱭᱟ ᱠᱟᱛᱮ ᱯᱤᱴᱷᱟᱹᱧ ᱤᱥᱤᱱ ᱮᱫᱟ ᱟᱨ ᱢᱤᱫᱴᱮᱡ ᱫᱚ ᱪᱤᱞᱤ ᱟᱹᱛᱠᱤᱨᱮᱫ ᱠᱟᱱ ᱛᱤᱧᱟᱹ? ᱜᱟᱯᱟ ᱫᱚᱧ ᱛᱟᱬᱟᱜ ᱟᱭᱟ ᱟᱨᱤᱧ ᱧᱮᱞᱮᱭᱟ ᱪᱤᱞᱤ ᱟᱹᱛᱠᱤᱨᱮᱫ ᱠᱟᱱ ᱛᱤᱧᱟᱹ᱾ ᱟᱫᱚ ᱵᱚᱭᱦᱟ, ᱛᱮᱥᱟᱨ ᱦᱤᱞᱳᱜ ᱫᱚ ᱚᱱᱠᱟ ᱜᱮ ᱯᱩᱱᱭᱟ ᱯᱤᱴᱷᱟᱹᱭ ᱤᱥᱤᱱ ᱠᱮᱫᱟ ᱟᱨ ᱛᱷᱟᱹᱨᱤ ᱨᱮᱭ ᱫᱚᱦᱚ ᱦᱚᱴᱚ ᱠᱟᱫᱟ ᱟᱨ ᱢᱤᱫ ᱴᱷᱮᱡ ᱮ ᱛᱟᱬᱟᱜ ᱮᱱᱟ᱾ ᱤᱱᱟᱹᱜ ᱠᱷᱟᱡ ᱜᱮ ᱢᱤᱫᱴᱮᱡ ᱪᱩᱴᱤᱭᱟᱹᱭ ᱩᱰᱩᱠ ᱮᱱᱟ ᱟᱨ ᱢᱤᱫᱴᱮᱡ ᱯᱤᱴᱷᱟᱹᱭ ᱜᱮᱨ ᱟᱹᱛᱠᱤᱨᱮᱫ ᱛᱟᱭ ᱛᱟᱦᱮᱱᱟ᱾ ᱛᱚᱵᱮ ᱵᱚᱭᱦᱟ, ᱤᱱᱟᱹᱜ ᱠᱷᱟᱡ ᱜᱮ ᱩᱱᱤ ᱠᱚᱲᱟᱭ ᱩᱰᱩᱠ ᱮᱱᱟ ᱟᱨ ᱮ ᱢᱮᱛᱟᱭ ᱠᱟᱱᱟ, "ᱤᱧᱟᱹᱜ ᱯᱤᱴᱷᱟᱹ ᱫᱚ ᱪᱮᱫᱟᱜ ᱮᱢ ᱟᱹᱛᱠᱤᱨᱮᱫ ᱠᱟᱱ ᱛᱤᱧᱟᱹ? ᱛᱤᱱᱟᱹᱜ ᱠᱚᱥᱴᱚ ᱛᱮ ᱤᱧ ᱟᱹᱥᱩᱞᱚᱜ ᱠᱟᱱᱟ, ᱛᱤᱱᱟᱹᱜ ᱠᱚᱥᱴᱚ ᱛᱮ ᱠᱟᱢᱟᱣ ᱠᱟᱛᱮ ᱤᱧ ᱡᱚᱢ ᱧᱩᱣᱟᱜ ᱤᱧ ᱡᱚᱜᱟᱲ ᱡᱚᱝᱟᱜ ᱠᱟᱱᱟ, ᱟᱨ ᱫᱤᱱᱟᱹᱢ ᱦᱤᱞᱳᱜ ᱢᱤᱫᱴᱮᱡ ᱠᱟᱛᱮ ᱯᱤᱴᱷᱟᱹ ᱪᱮᱫᱟᱜ ᱮᱢ ᱟᱹᱛᱠᱤᱨᱮᱫ ᱛᱤᱧᱟᱹ?" ᱛᱚᱵᱮ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱪᱩᱴᱤᱭᱟᱹᱭ ᱢᱮᱱᱫᱟ, "ᱪᱮᱫᱟᱜ ᱤᱧ ᱟᱹᱛᱠᱤᱨᱮᱫ ᱛᱟᱢᱟ ᱥᱮ ᱪᱮᱫ ᱞᱟᱹᱜᱤᱫ ᱤᱧ ᱟᱹᱛᱠᱤᱨᱮᱫ ᱛᱟᱢᱟ, ᱱᱚᱣᱟ ᱨᱮᱭᱟᱜ ᱛᱮᱞᱟ ᱫᱚ ᱜᱚᱛᱚᱢ ᱵᱩᱫᱽᱫᱷ ᱮ ᱮᱢᱟᱢᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟᱭ ᱢᱮᱱᱫᱟ, "ᱜᱚᱛᱚᱢ ᱵᱩᱫᱽᱫᱷ ᱫᱚ ᱚᱠᱟᱨᱮᱭ ᱛᱟᱦᱮᱱ ᱠᱟᱱᱟ?" ᱟᱫᱚ ᱵᱚᱭᱦᱟᱭ ᱞᱟᱹᱭᱟᱭ ᱠᱟᱱᱟ, "ᱜᱚᱛᱚᱢ ᱵᱩᱫᱽᱫᱷ ᱫᱚ ᱩᱛᱛᱚᱨ ᱱᱟᱠᱷᱟ ᱨᱮ ᱢᱚᱬᱮ ᱵᱩᱨᱩ ᱯᱟᱨᱚᱢ ᱢᱤᱫᱴᱮᱡ ᱜᱟᱰᱟ ᱦᱟᱱᱟ ᱥᱟ ᱨᱮᱭ ᱛᱟᱦᱮᱱ ᱠᱟᱱᱟ, ᱚᱸᱰᱮ ᱪᱟᱞᱟᱜ ᱢᱮ ᱟᱨ ᱧᱟᱯᱟᱢ ᱟᱹᱜᱩᱭᱮᱢ᱾" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ ᱫᱚᱥᱟᱨ ᱦᱤᱞᱳᱜ ᱫᱚ ᱩᱱᱤ ᱠᱚᱲᱟ ᱡᱷᱚᱞᱟ ᱡᱷᱟᱯᱴᱤ ᱥᱟᱯᱲᱟᱣ ᱠᱮᱫ ᱛᱟᱭᱟ ᱟᱨ ᱜᱚᱛᱚᱢ ᱵᱩᱫᱽᱫᱷ ᱴᱷᱮᱡ ᱧᱟᱯᱟᱢᱚᱜ ᱞᱟᱹᱜᱤᱫ ᱮ ᱢᱚᱰᱷᱟᱭᱮᱱᱟ᱾ ᱟᱫᱚ ᱵᱚᱭᱦᱟᱭ ᱪᱟᱞᱟᱜ ᱠᱟᱱᱟ, ᱪᱟᱞᱟᱜ ᱠᱟᱱᱟᱭ, ᱦᱚᱨ ᱨᱮ ᱢᱤᱫᱴᱮᱡ ᱜᱚᱜᱚ ᱦᱚᱲᱮ ᱧᱟᱢ ᱠᱮᱫᱮᱭᱟ᱾ ᱟᱫᱚᱭ ᱢᱮᱛᱟᱭ ᱠᱟᱱᱟ, "ᱚᱠᱟᱛᱮᱢ ᱪᱟᱞᱟᱜ ᱠᱟᱱᱟ ᱵᱮᱴᱟ?" ᱟᱫᱚ ᱩᱱ ᱥᱚᱢᱚᱭ ᱩᱱᱤ ᱠᱚᱲᱟᱭ ᱢᱮᱱᱫᱟ, "ᱜᱚᱛᱚᱢ ᱵᱩᱫᱽᱫᱷ ᱴᱷᱮᱡ ᱧᱟᱯᱟᱢᱚᱜ ᱤᱧ ᱪᱟᱞᱟᱜ ᱠᱟᱱᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱜᱚᱜᱚ ᱦᱚᱲᱮ ᱢᱮᱛᱟᱭ ᱠᱟᱱᱟ, "ᱵᱮᱴᱟ, ᱤᱧᱟᱹᱜ ᱦᱚᱸ ᱢᱤᱫᱴᱮᱡ ᱠᱟᱛᱷᱟ ᱠᱩᱞᱤ ᱛᱚᱨᱟᱭᱮᱢ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟᱭ ᱢᱮᱱᱫᱟ, "ᱦᱮᱸ ᱢᱟ ᱟᱭᱳ, ᱞᱟᱹᱭ ᱢᱮ, ᱪᱮᱫ ᱠᱟᱛᱷᱟᱧ ᱠᱩᱞᱤ ᱛᱚᱨᱟᱭᱮᱭᱟ?" ᱟᱫᱚ ᱵᱚᱭᱦᱟ, ᱩᱱᱤ ᱜᱚᱜᱚ ᱦᱚᱲᱮ ᱞᱟᱹᱭᱟᱭ ᱠᱟᱱᱟ, "ᱤᱧ ᱨᱮᱱ ᱢᱤᱫᱴᱮᱡ ᱠᱩᱲᱤ ᱜᱤᱫᱽᱨᱟᱹ ᱢᱮᱱᱟᱭ ᱛᱤᱧᱟᱹ 20 ᱵᱚᱪᱷᱚᱨ ᱨᱮᱱ, ᱡᱟᱦᱟᱸ ᱫᱚ ᱧᱮᱞᱚᱜ ᱨᱮᱫᱚ ᱟᱹᱰᱤ ᱢᱚᱡᱽ ᱮ ᱧᱮᱞᱚᱜᱼᱟ ᱟᱨ ᱜᱩᱱ ᱦᱚᱸ ᱟᱹᱰᱤ ᱢᱚᱡᱽ ᱢᱮᱱᱟᱜ ᱛᱟᱭᱟ, ᱢᱮᱱᱠᱷᱟᱱ ᱡᱚᱱᱚᱢ ᱠᱷᱚᱡ ᱜᱮ ᱩᱱᱤ ᱜᱤᱫᱽᱨᱟᱹ ᱫᱚ ᱵᱟᱭ ᱨᱚᱲ ᱛᱤᱧᱟᱹ᱾ ᱟᱫᱚ ᱜᱚᱛᱚᱢ ᱵᱩᱫᱽᱫᱷ ᱠᱩᱞᱤ ᱛᱚᱨᱟᱭᱮᱢ, ᱤᱧ ᱨᱮᱱ ᱜᱤᱫᱽᱨᱟᱹ ᱫᱚᱭ ᱨᱚᱲᱟ ᱥᱮ ᱵᱟᱭ ᱨᱚᱲᱟ?" ᱛᱚᱵᱮ ᱵᱚᱭᱦᱟ, ᱱᱚᱝᱠᱟ ᱞᱟᱹᱭ ᱞᱟᱹᱭ ᱛᱩᱞᱩᱡ ᱩᱱᱤ ᱜᱚᱜᱚ ᱦᱚᱲᱟᱜ ᱢᱮᱫ ᱠᱷᱚᱡ ᱢᱮᱫ ᱫᱟᱜ ᱡᱚᱨᱚᱭᱮᱱᱟ᱾ ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱛᱟᱭ ᱠᱟᱱᱟ, "ᱴᱷᱤᱠ ᱜᱮᱭᱟ ᱟᱭᱳ, ᱟᱞᱚᱢ ᱪᱤᱱᱛᱟᱹᱜᱼᱟ, ᱡᱟᱦᱟᱸ ᱠᱟᱛᱷᱟ ᱠᱩᱞᱤ ᱛᱚᱨᱟᱢ ᱢᱤᱛᱟᱹᱧ ᱠᱟᱱᱟ, ᱮᱠᱟᱞ ᱫᱤᱥᱟᱹ ᱠᱟᱛᱮ ᱤᱧ ᱠᱩᱞᱤ ᱛᱚᱨᱟᱭᱮᱭᱟ᱾" ᱛᱚᱵᱮ ᱵᱚᱭᱦᱟ, ᱩᱱᱤ ᱠᱚᱲᱟ ᱚᱸᱰᱮ ᱠᱷᱚᱡ ᱫᱚᱭ ᱢᱚᱰᱷᱟᱭᱮᱱᱟ᱾ ᱟᱫᱚ ᱵᱚᱭᱦᱟᱭ ᱪᱟᱞᱟᱜ ᱠᱟᱱᱟᱭ, ᱪᱟᱞᱟᱜ ᱠᱟᱱᱟᱭ, ᱛᱷᱚᱲᱟ ᱡᱷᱟᱹᱞ ᱵᱟᱫᱽ ᱨᱮ ᱟᱹᱰᱤ ᱢᱟᱨᱟᱝ ᱵᱩᱨᱩᱭ ᱧᱟᱢ ᱠᱮᱫᱟ᱾ ᱟᱫᱚ ᱩᱱᱤ ᱠᱚᱲᱟᱭ ᱜᱩᱱᱟᱹᱱᱚᱜ ᱠᱟᱱᱟ ᱢᱚᱱᱮ ᱢᱚᱱᱮᱛᱮ, "ᱱᱩᱱᱟᱹᱜ ᱢᱟᱨᱟᱝ ᱵᱩᱨᱩ ᱨᱮᱫᱚ ᱤᱧ ᱫᱚ ᱪᱤᱠᱟᱹᱧ ᱛᱟᱵᱚᱜᱼᱟ?" ᱟᱫᱚ ᱵᱚᱭᱦᱟ, ᱤᱱᱟᱹᱜ ᱠᱷᱟᱡ ᱜᱮ ᱵᱩᱨᱩ ᱟᱲᱮ ᱨᱮ ᱢᱤᱫᱴᱮᱡ ᱡᱟᱫᱩᱜᱚᱨ ᱮ ᱧᱮᱞ ᱧᱟᱢ ᱠᱮᱫᱮᱭᱟ᱾ ᱟᱨ ᱩᱱᱤ ᱡᱟᱫᱩᱜᱚᱨ ᱴᱷᱮᱡ ᱩᱱᱤ ᱠᱚᱲᱟᱭ ᱪᱟᱞᱟᱣ ᱮᱱᱟ ᱟᱨᱮ ᱢᱮᱛᱟᱭ ᱠᱟᱱᱟ, "ᱵᱚᱭᱦᱟ, ᱱᱚᱣᱟ ᱵᱩᱨᱩᱢ ᱛᱟᱵ ᱜᱚᱫ ᱠᱟᱹᱧᱟ?" ᱟᱫᱚ ᱵᱚᱭᱦᱟ, ᱱᱚᱝᱠᱟᱭ ᱢᱮᱛᱟᱭ ᱫᱮ ᱠᱷᱟᱡ ᱩᱱᱤ ᱡᱟᱫᱩᱜᱚᱨ ᱮ ᱢᱮᱛᱟᱭ ᱠᱟᱱᱟ, "ᱚᱠᱟᱛᱮᱢ ᱪᱟᱞᱟᱜ ᱞᱟᱹᱜᱤᱫ?" ᱟᱫᱚ ᱵᱚᱭᱦᱟ, ᱩᱱᱤ ᱠᱚᱲᱟᱭ ᱞᱟᱹᱭ ᱟᱫᱮᱭᱟ, "ᱜᱚᱛᱚᱢ ᱵᱩᱫᱽ ᱴᱷᱮᱡ ᱧᱟᱯᱟᱢᱚᱜ ᱤᱧ ᱪᱟᱞᱟᱜ ᱠᱟᱱᱟ ᱤᱧ ᱫᱚ᱾" ᱟᱫᱚ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱡᱟᱫᱩᱜᱚᱨ ᱮ ᱢᱮᱛᱟᱭ ᱠᱟᱱᱟ, "ᱤᱧᱟᱹᱜ ᱦᱚᱸ ᱢᱤᱫᱴᱮᱡ ᱠᱟᱛᱷᱟ ᱠᱩᱞᱤ ᱛᱚᱨᱟᱭᱮᱢ ᱟᱨ ᱱᱚᱣᱟ ᱵᱩᱨᱩᱧ ᱛᱟᱵ ᱜᱚᱫ ᱠᱟᱢᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱠᱚᱲᱟᱭ ᱢᱮᱱᱫᱟ, "ᱦᱮᱸ ᱢᱟ ᱞᱟᱹᱭ ᱢᱮ, ᱪᱮᱫ ᱠᱟᱛᱷᱟᱧ ᱠᱩᱞᱤ ᱛᱚᱨᱟᱭᱮᱭᱟ?" ᱟᱫᱚ ᱵᱚᱭᱦᱟ, ᱩᱱ ᱥᱚᱢᱚᱭ ᱩᱱᱤ ᱡᱟᱫᱩᱜᱚᱨ ᱮ ᱢᱮᱛᱟᱭ ᱠᱟᱱᱟ, "ᱟᱭᱢᱟ ᱵᱚᱪᱷᱚᱨ ᱠᱷᱚᱡ ᱱᱚᱣᱟ ᱵᱩᱨᱩ ᱟᱲᱮ ᱨᱤᱧ ᱛᱚᱯᱚᱥᱭᱟᱭᱮᱫᱟ ᱥᱚᱨᱚᱜᱽᱯᱩᱨᱤ ᱪᱟᱞᱟᱜ ᱞᱟᱹᱜᱤᱫ᱾ ᱟᱫᱚ ᱜᱚᱛᱚᱢ ᱵᱩᱫᱽ ᱠᱩᱞᱤ ᱛᱚᱨᱟᱭᱮᱢ ᱡᱮ ᱤᱧ ᱥᱚᱨᱚᱜᱽᱯᱩᱨᱤ ᱫᱚ ᱛᱤᱥᱤᱧ ᱪᱟᱞᱟᱜᱼᱟ?" ᱛᱚᱵᱮ ᱵᱚᱭᱦᱟ, ᱱᱚᱝᱠᱟᱭ ᱞᱟᱹᱭ ᱟᱫᱮ ᱠᱷᱟᱡ ᱩᱱᱤ ᱠᱚᱲᱟᱭ ᱢᱮᱱᱫᱟ, "ᱴᱷᱤᱠ ᱜᱮᱭᱟ, ᱟᱪᱪᱷᱟᱧ ᱠᱩᱞᱤ ᱛᱚᱨᱟᱭᱮᱭᱟ᱾" ᱛᱚᱵᱮ ᱵᱚᱭᱦᱟ, ᱩᱱᱤ ᱡᱟᱫᱩᱜᱚᱨ ᱢᱤᱫᱴᱮᱡ ᱢᱚᱱᱛᱨᱚᱭ ᱯᱟᱲᱦᱟᱣ ᱜᱚᱫ ᱠᱮᱫᱟ ᱵᱟᱝ, ᱟᱨ ᱩᱱᱤ ᱠᱚᱲᱟ ᱚᱱᱟ ᱵᱩᱨᱩᱭ ᱛᱟᱵ ᱜᱚᱫ ᱠᱟᱫᱮᱭᱟ᱾ ᱟᱫᱚ ᱵᱚᱭᱦᱟ, ᱚᱱᱟ ᱵᱩᱨᱩᱭ ᱛᱟᱵ ᱠᱟᱫᱮ ᱠᱷᱟᱡ ᱩᱱᱤ ᱠᱚᱲᱟᱭ ᱪᱟᱞᱟᱜ ᱠᱟᱱᱟᱭ, ᱪᱟᱞᱟᱜ ᱠᱟᱱᱟᱭ, ᱛᱷᱚᱲᱟ ᱡᱷᱟᱹᱞ ᱵᱟᱫᱽ ᱨᱮ ᱟᱨᱦᱚᱸ ᱟᱹᱰᱤ ᱢᱟᱨᱟᱝ ᱜᱟᱰᱟᱭ ᱧᱟᱢ ᱠᱮᱫᱟ᱾ ᱛᱚᱵᱮ ᱵᱚᱭᱦᱟ, ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱱᱩᱱᱟᱹᱜ ᱢᱟᱨᱟᱝ ᱜᱟᱰᱟ ᱨᱮᱫᱚ ᱤᱧ ᱪᱤᱠᱟᱹᱧ ᱛᱟᱵᱚᱜᱼᱟ ᱟᱨ ᱪᱤᱠᱟᱹᱧ ᱛᱟᱵᱚᱜ ᱛᱮ ᱜᱚᱛᱚᱢ ᱵᱩᱫᱽ ᱴᱷᱮᱡ ᱠᱷᱚᱡ ᱤᱧ ᱧᱟᱯᱟᱢ ᱦᱤᱡᱩᱜᱼᱟ?" ᱟᱫᱚ ᱵᱚᱭᱦᱟ, ᱤᱱᱟᱹᱜ ᱠᱷᱟᱡ ᱜᱮ ᱢᱤᱫᱴᱮᱡ ᱟᱹᱰᱤ ᱢᱟᱨᱟᱝ ᱦᱚᱨᱚᱭ ᱧᱮᱞ ᱧᱟᱢ ᱠᱮᱫᱮᱭᱟ᱾ ᱟᱫᱚ ᱩᱱᱤ ᱠᱚᱲᱟ ᱩᱱᱤ ᱦᱚᱨᱚ ᱴᱷᱮᱡ ᱮ ᱪᱟᱞᱟᱣ ᱮᱱᱟ ᱟᱨᱮ ᱢᱮᱛᱟᱭ ᱠᱟᱱᱟ, "ᱵᱚᱭᱦᱟ, ᱱᱚᱣᱟ ᱜᱟᱰᱟᱢ ᱛᱟᱵ ᱜᱚᱫ ᱠᱟᱹᱧᱟ?" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱᱤ ᱦᱚᱨᱚᱭ ᱢᱮᱛᱟᱭ ᱠᱟᱱᱟ, "ᱚᱠᱟᱛᱮᱢ ᱪᱟᱞᱟᱜ ᱞᱟᱹᱜᱤᱫ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱤᱧ ᱫᱚ ᱜᱚᱛᱚᱢ ᱵᱩᱫᱽ ᱴᱷᱮᱡ ᱧᱟᱯᱟᱢᱚᱜ ᱤᱧ ᱪᱟᱞᱟᱜ ᱞᱟᱹᱜᱤᱫ᱾" ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ ᱩᱱᱤ ᱦᱚᱨᱚᱭ ᱢᱮᱛᱟᱭ ᱠᱟᱱᱟ, "ᱤᱧᱟᱹᱜ ᱢᱤᱫᱴᱮᱡ ᱠᱟᱛᱷᱟᱢ ᱠᱩᱞᱤ ᱛᱚᱨᱟᱭᱮᱭᱟ, ᱱᱚᱣᱟ ᱜᱟᱰᱟᱧ ᱛᱟᱵ ᱜᱚᱫ ᱠᱟᱢᱟ᱾" ᱟᱫᱚ ᱵᱚᱭᱦᱟ, ᱩᱱᱤ ᱠᱚᱲᱟᱭ ᱢᱮᱱᱫᱟ, "ᱴᱷᱤᱠ ᱜᱮᱭᱟ, ᱢᱟ ᱞᱟᱹᱭ ᱢᱮ, ᱪᱮᱫ ᱠᱟᱛᱷᱟᱧ ᱠᱩᱞᱤ ᱛᱚᱨᱟᱭᱮᱭᱟ?" ᱟᱫᱚ ᱵᱚᱭᱦᱟ, ᱩᱱ ᱥᱚᱢᱚᱭ ᱩᱱᱤ ᱦᱚᱨᱚᱭ ᱢᱮᱱᱫᱟ, "ᱱᱚᱣᱟ ᱜᱟᱰᱟ ᱨᱮ ᱤᱧ ᱟᱭᱢᱟ ᱵᱚᱪᱷᱚᱨᱤᱧ ᱦᱩᱭᱱᱟ, ᱤᱱᱟᱹᱜ ᱛᱮ ᱤᱧ ᱰᱨᱟᱜᱚᱱ ᱤᱧ ᱵᱮᱱᱟᱣ ᱠᱚᱜᱼᱟ᱾ ᱟᱫᱚ ᱜᱚᱛᱚᱢ ᱵᱩᱫᱽ ᱠᱩᱞᱤ ᱛᱚᱨᱟᱭᱮᱢ ᱡᱮ ᱤᱧ ᱰᱨᱟᱜᱚᱱ ᱫᱚ ᱛᱤᱥᱤᱧ ᱵᱮᱱᱟᱜᱼᱟ?" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ ᱢᱮᱛᱟᱭ ᱠᱟᱱᱟ, "ᱴᱷᱤᱠ ᱜᱮᱭᱟ, ᱟᱪᱪᱷᱟᱧ ᱠᱩᱞᱤ ᱛᱚᱨᱟᱭᱮᱭᱟ᱾" ᱟᱫᱚ ᱵᱚᱭᱦᱟ, ᱦᱚᱨᱚᱭ ᱢᱮᱛᱟᱭ ᱠᱟᱱᱟ, "ᱢᱟ ᱤᱧᱟᱹᱜ ᱫᱮᱭᱟ ᱨᱮ ᱫᱮᱡᱚᱜ ᱢᱮ ᱟᱨ ᱜᱟᱰᱟᱧ ᱛᱟᱵ ᱜᱚᱫ ᱠᱟᱢᱟ᱾" ᱟᱫᱚ ᱵᱚᱭᱦᱟ, ᱩᱱᱤ ᱠᱚᱲᱟ ᱦᱚᱨᱚᱣᱟᱜ ᱫᱮᱭᱟ ᱨᱮᱭ ᱫᱮᱡ ᱮᱱᱟ ᱟᱨ ᱜᱟᱰᱟᱭ ᱛᱟᱵ ᱜᱚᱫ ᱠᱟᱫᱮᱭᱟ᱾ ᱟᱫᱚ ᱵᱚᱭᱦᱟ, ᱜᱟᱰᱟᱭ ᱛᱟᱵ ᱜᱚᱫ ᱠᱟᱫᱮ ᱠᱷᱟᱡ ᱩᱱᱤ ᱠᱚᱲᱟᱭ ᱪᱟᱞᱟᱜ ᱠᱟᱱᱟᱭ, ᱪᱟᱞᱟᱜ ᱠᱟᱱᱟᱭ, ᱢᱤᱫ ᱜᱷᱟᱹᱲᱤ ᱵᱟᱫᱽ ᱠᱷᱟᱡ ᱜᱮ ᱜᱚᱛᱚᱢ ᱵᱩᱫᱽ ᱴᱷᱮᱡ ᱮ ᱛᱤᱭᱟᱹᱜ ᱠᱮᱫᱟ᱾ ᱟᱫᱚ ᱵᱚᱭᱦᱟ, ᱚᱸᱰᱮ ᱛᱤᱭᱟᱹᱜ ᱠᱮᱫ ᱠᱷᱟᱡ ᱚᱸᱰᱮᱭ ᱧᱮᱞᱮᱫ ᱠᱚᱣᱟ ᱡᱮ ᱟᱭᱢᱟ ᱦᱚᱲ ᱠᱚ ᱡᱟᱨᱣᱟ ᱟᱠᱟᱱᱟ᱾ ᱟᱫᱚ ᱵᱚᱭᱦᱟ, ᱜᱚᱛᱚᱢ ᱵᱩᱫᱽ ᱮ ᱢᱮᱛᱟ ᱠᱚ ᱠᱟᱱᱟ, "ᱱᱚᱸᱰᱮ ᱛᱤᱱᱟᱹᱜ ᱦᱚᱲ ᱯᱮ ᱦᱮᱡ ᱟᱠᱟᱱ ᱵᱟᱝ, ᱯᱮᱭᱟ ᱠᱟᱛᱷᱟ ᱜᱮᱯᱮ ᱠᱩᱞᱤᱭᱤᱧᱟ᱾ ᱡᱩᱫᱤ ᱯᱮᱭᱟ ᱠᱷᱚᱡ ᱡᱟᱹᱥᱛᱤ ᱯᱮ ᱠᱩᱞᱤᱭᱤᱧᱟ, ᱛᱚᱵᱮ ᱠᱷᱟᱱ ᱚᱱᱟ ᱨᱮᱭᱟᱜ ᱛᱮᱞᱟ ᱫᱚ ᱵᱟᱹᱧ ᱮᱢᱟ ᱯᱮᱭᱟ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ, ᱛᱤᱱᱟᱹᱜ ᱠᱚ ᱡᱟᱨᱣᱟ ᱟᱠᱟᱱ ᱛᱟᱦᱮᱱᱟ ᱚᱸᱰᱮ ᱦᱚᱲ, ᱩᱱᱠᱩ ᱠᱚ ᱢᱮᱱ ᱠᱮᱫᱟ, "ᱴᱷᱤᱠ ᱜᱮᱭᱟ, ᱯᱮᱭᱟ ᱠᱷᱚᱡ ᱡᱟᱹᱥᱛᱤ ᱫᱚ ᱵᱟᱞᱮ ᱠᱩᱞᱤ ᱢᱮᱭᱟ᱾" ᱛᱚᱵᱮ ᱵᱚᱭᱦᱟ, ᱩᱱᱤ ᱠᱚᱲᱟ ᱢᱚᱱᱮ ᱢᱚᱱᱮ ᱛᱮᱭ ᱜᱩᱱᱟᱹᱱᱚᱜ ᱠᱟᱱᱟ ᱡᱮ ᱚᱠᱚᱭᱟᱜ ᱠᱟᱛᱷᱟ ᱫᱚᱧ ᱠᱩᱞᱤᱭᱮᱭᱟ ᱟᱨ ᱚᱠᱚᱭᱟᱜ ᱠᱟᱛᱷᱟ ᱫᱚ ᱵᱟᱹᱧ ᱠᱩᱞᱤᱭᱮᱭᱟ᱾ ᱩᱱᱤ ᱜᱚᱜᱚ ᱦᱚᱲ ᱦᱚᱸ ᱫᱟᱭᱟ ᱜᱮ ᱤᱧ ᱥᱟᱢᱟᱝ ᱨᱮᱭ ᱨᱟᱜ ᱠᱮᱫᱟ, ᱟᱨ ᱩᱱᱤ ᱡᱟᱫᱩᱜᱚᱨ ᱦᱚᱸ ᱟᱭᱢᱟ ᱫᱤᱱ ᱠᱷᱚᱡ ᱵᱩᱨᱩ ᱟᱲᱮ ᱨᱮ ᱛᱚᱯᱚᱥᱭᱟᱭᱮᱫᱟ, ᱟᱨ ᱩᱱᱤ ᱦᱚᱨᱚ ᱦᱚᱸ ᱟᱭᱢᱟ ᱫᱤᱱ ᱠᱷᱚᱡ ᱰᱨᱟᱜᱚᱱ ᱵᱮᱱᱟᱜ ᱞᱟᱹᱜᱤᱫ ᱮ ᱠᱩᱨᱩᱢᱩᱴᱩᱭᱮᱫᱟ᱾ ᱛᱚᱵᱮ ᱵᱚᱭᱦᱟ, ᱱᱚᱝᱠᱟ ᱥᱟᱱᱟᱢ ᱦᱚᱲᱟᱜ ᱠᱟᱛᱷᱟᱭ ᱜᱩᱱᱟᱹᱱ ᱮᱱᱟ, ᱟᱨ ᱩᱱᱤ ᱠᱚᱲᱟ ᱢᱚᱱᱮ ᱢᱚᱱᱮ ᱛᱮᱭ ᱢᱮᱱ ᱠᱮᱫᱟ, "ᱤᱧᱟᱹᱜ ᱠᱟᱛᱷᱟ ᱜᱮ ᱵᱟᱹᱧ ᱠᱩᱞᱤᱭᱮᱭᱟ, ᱩᱱᱠᱩᱣᱟᱜ ᱠᱟᱛᱷᱟ ᱜᱤᱧ ᱠᱩᱞᱤᱭᱮᱭᱟ᱾" ᱟᱫᱚ ᱵᱚᱭᱦᱟ, ᱜᱚᱛᱚᱢ ᱵᱩᱫᱷᱚᱭ ᱢᱮᱛᱟᱭ ᱠᱟᱱᱟ, "ᱵᱮᱴᱟ, ᱢᱟ ᱞᱟᱹᱭ ᱢᱮ, ᱱᱚᱰᱮ ᱪᱮᱫ ᱞᱟᱹᱜᱤᱫ ᱮᱢ ᱦᱮᱡ ᱠᱟᱱᱟ?" ᱟᱫᱚ ᱵᱚᱭᱦᱟ, ᱩᱱᱤ ᱠᱚᱲᱟᱭ ᱢᱮᱱᱫᱟ, "ᱢᱤᱫᱴᱮᱡ ᱜᱚᱜᱚ ᱦᱚᱲ ᱨᱮᱱ 20 ᱵᱚᱪᱷᱚᱨ ᱨᱮᱱ ᱠᱩᱲᱤ ᱜᱤᱫᱽᱨᱟᱹ ᱢᱮᱱᱟᱭ ᱛᱟᱭᱟ᱾ ᱧᱮᱞᱚᱜ ᱨᱮᱫᱚ ᱟᱹᱰᱤ ᱢᱚᱡᱽ ᱢᱮᱱᱟᱭᱟ ᱟᱨ ᱜᱩᱱ ᱦᱚᱸ ᱟᱹᱰᱤ ᱢᱚᱡᱽ ᱢᱮᱱᱟᱜ ᱛᱟᱭᱟ, ᱢᱮᱱᱠᱷᱟᱱ ᱡᱚᱱᱚᱢ ᱠᱷᱚᱡ ᱜᱮ ᱵᱟᱭ ᱨᱚᱲᱮᱫ ᱛᱟᱭᱟ᱾ ᱟᱫᱚ ᱩᱱᱤ ᱠᱩᱲᱤ ᱫᱚᱭ ᱨᱚᱲᱟ ᱥᱮ ᱵᱟᱭ ᱨᱚᱲᱟ?" ᱟᱫᱚ ᱵᱚᱭᱦᱟ, ᱩᱱ ᱥᱚᱢᱚᱭ ᱜᱚᱛᱚᱢ ᱵᱩᱫᱷᱚᱭ ᱢᱮᱛᱟᱭ ᱠᱟᱱᱟ, "ᱩᱱᱤ ᱜᱚᱜᱚ ᱦᱚᱲ ᱫᱚ ᱞᱟᱹᱭᱟᱭ ᱢᱮ, ᱡᱟᱦᱟᱸ ᱛᱤᱥᱮ ᱵᱟᱯᱞᱟᱭᱮᱭᱟ ᱩᱱᱤ ᱠᱩᱲᱤ ᱜᱤᱫᱽᱨᱟᱹ, ᱩᱱ ᱦᱤᱞᱳᱜ ᱜᱮᱭ ᱨᱚᱲ ᱛᱟᱭᱟ᱾" ᱟᱫᱚ ᱵᱚᱭᱦᱟ, ᱫᱚᱥᱟᱨ ᱠᱟᱛᱷᱟ ᱟᱨᱦᱚᱸᱭ ᱠᱩᱞᱤ ᱠᱮᱫᱮᱭᱟ, "ᱢᱤᱫᱴᱮᱡ ᱡᱟᱫᱩᱜᱚᱨ ᱵᱩᱨᱩ ᱟᱲᱮ ᱨᱮ ᱟᱭᱢᱟ ᱵᱚᱪᱷᱚᱨ ᱠᱷᱚᱱ ᱛᱚᱯᱚᱥᱭᱟᱭᱮᱫᱟ ᱥᱚᱨᱚᱜᱽᱯᱩᱨᱤ ᱪᱟᱞᱟᱜ ᱞᱟᱹᱜᱤᱫ, ᱟᱫᱚ ᱩᱱᱤ ᱥᱚᱨᱚᱜᱽᱯᱩᱨᱤ ᱫᱚ ᱛᱤᱥᱮ ᱪᱟᱞᱟᱜᱼᱟ?" ᱟᱫᱚ ᱵᱚᱭᱦᱟ, ᱜᱚᱛᱚᱢ ᱵᱩᱫᱷᱚᱭ ᱢᱮᱛᱟᱭ ᱠᱟᱱᱟ, "ᱩᱱᱤ ᱡᱟᱫᱩᱜᱚᱨ ᱫᱚ ᱞᱟᱹᱭᱟᱭ ᱢᱮ, ᱡᱟᱦᱟᱸ ᱦᱤᱞᱳᱜ ᱮᱴᱟᱜ ᱦᱚᱲ ᱱᱚᱣᱟ ᱡᱟᱫᱩ ᱢᱚᱱᱛᱨᱚᱭ ᱪᱮᱫ ᱟᱠᱚᱣᱟ ᱵᱟᱝ, ᱩᱱ ᱦᱤᱞᱳᱜ ᱜᱮ ᱥᱚᱨᱚᱜᱽᱯᱩᱨᱤ ᱛᱮᱭ ᱪᱟᱞᱟᱜᱼᱟ᱾" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ ᱟᱨᱦᱚᱸ ᱛᱮᱥᱟᱨ ᱠᱟᱛᱷᱟᱭ ᱠᱩᱞᱤ ᱠᱮᱫᱮᱭᱟ, "ᱢᱤᱫᱴᱮᱡ ᱦᱚᱨᱚ ᱱᱚᱣᱟ ᱜᱟᱰᱟ ᱨᱮ ᱟᱭᱢᱟ ᱵᱚᱪᱷᱚᱨ ᱠᱷᱚᱱ ᱛᱟᱦᱮᱱ ᱠᱟᱱᱟ, ᱟᱭᱢᱟ ᱵᱚᱪᱷᱚᱨ ᱠᱷᱚᱱ ᱛᱟᱦᱮᱱ ᱠᱟᱱᱟ, ᱟᱨ ᱰᱨᱟᱜᱚᱱ ᱵᱮᱱᱟᱣ ᱞᱟᱹᱜᱤᱫ ᱟᱹᱰᱤ ᱟᱸᱴᱮ ᱠᱩᱨᱩᱢᱩᱴᱩ ᱟᱠᱟᱫᱼᱟ᱾ ᱟᱫᱚ ᱩᱱᱤ ᱦᱚᱨᱚ ᱫᱚ ᱰᱨᱟᱜᱚᱱ ᱫᱚ ᱛᱤᱥᱮ ᱵᱮᱱᱟᱜᱼᱟ?" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱜᱚᱛᱚᱢ ᱵᱩᱫᱷᱚᱭ ᱢᱮᱛᱟᱭ ᱠᱟᱱᱟ, "ᱩᱱᱤ ᱦᱚᱨᱚ ᱫᱚ ᱞᱟᱹᱭᱟᱭ ᱢᱮ ᱡᱮ ᱡᱟᱦᱟᱸ ᱦᱤᱞᱳᱜ ᱟᱭᱟᱜ ᱠᱷᱟᱹᱯᱨᱤ ᱚᱪᱚᱜ ᱜᱤᱰᱤ ᱠᱟᱛᱟᱭᱟ ᱵᱟᱝ, ᱩᱱ ᱦᱤᱞᱳᱜ ᱜᱮ ᱰᱨᱟᱜᱚᱱᱮ ᱵᱮᱱᱟᱜᱼᱟ᱾" ᱟᱫᱚ ᱵᱚᱭᱦᱟ, ᱱᱚᱝᱠᱟ ᱥᱟᱱᱟᱢ ᱦᱚᱲᱟᱜ ᱠᱟᱛᱷᱟᱭ ᱞᱟᱹᱭ ᱪᱟᱵᱟ ᱟᱫᱮᱭᱟ, ᱟᱨᱮ ᱞᱟᱹᱭ ᱪᱟᱵᱟ ᱟᱫᱮ ᱠᱷᱟᱡ ᱩᱱᱤ ᱠᱚᱲᱟ ᱜᱚᱛᱚᱢ ᱵᱩᱫᱷᱚᱭ ᱰᱚᱵᱚᱜ ᱦᱚᱴᱚ ᱟᱫᱮᱭᱟ, ᱟᱨᱮ ᱢᱮᱛᱟᱭ ᱠᱟᱱᱟ, "ᱴᱷᱤᱠ ᱜᱮᱭᱟ, ᱛᱚᱵᱮᱧ ᱨᱩᱣᱟᱹᱲ ᱞᱮᱱ ᱜᱮ᱾" ᱟᱫᱚ ᱵᱚᱭᱦᱟ, ᱦᱤᱡᱩᱜ ᱠᱟᱱᱟᱭ, ᱦᱤᱡᱩᱜ ᱠᱟᱱᱟᱭ, ᱚᱱᱟ ᱜᱟᱰᱟ ᱴᱷᱮᱡ ᱮ ᱦᱮᱡ ᱛᱤᱭᱳᱜ ᱠᱮᱫᱟ᱾ ᱟᱫᱚ ᱩᱱᱤ ᱠᱚᱲᱟ ᱩᱱᱤ ᱦᱚᱨᱚᱭ ᱢᱮᱛᱟᱭ ᱠᱟᱱᱟ, "ᱡᱟᱦᱟᱸ ᱦᱤᱞᱳᱜ ᱟᱢ ᱱᱚᱣᱟ ᱠᱷᱟᱹᱯᱨᱤᱢ ᱚᱪᱚᱜ ᱜᱤᱰᱤ ᱠᱟᱛᱟᱢᱟ ᱵᱟᱝ, ᱩᱱ ᱦᱤᱞᱳᱜ ᱜᱮ ᱰᱨᱟᱜᱚᱱᱮᱢ ᱵᱮᱱᱟᱜᱼᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱦᱚᱨᱚᱭ ᱢᱮᱱᱫᱟ, "ᱱᱚᱣᱟ ᱠᱷᱟᱹᱯᱨᱤ ᱫᱚ ᱱᱤᱛ ᱜᱮ ᱛᱚᱵᱮᱧ ᱚᱪᱚᱜ ᱜᱤᱰᱤ ᱠᱟᱜ ᱠᱟᱱᱟ᱾" ᱟᱨ ᱩᱱᱤ ᱦᱚᱨᱚ ᱠᱷᱟᱹᱯᱨᱤ ᱚᱪᱚᱜ ᱠᱮᱫ ᱛᱟᱭᱟ, ᱟᱨ ᱚᱱᱟ ᱦᱚᱨᱚ ᱠᱷᱟᱹᱯᱨᱤ ᱠᱷᱚᱡ ᱢᱚᱛᱤ ᱟᱨ ᱢᱚᱛᱤ ᱜᱮ ᱩᱰᱩᱠ ᱮᱱᱟ, ᱟᱨ ᱩᱱᱤ ᱦᱚᱨᱚ ᱫᱚ ᱰᱨᱟᱜᱚᱱᱮ ᱵᱮᱱᱟᱣ ᱮᱱᱟ᱾ ᱟᱫᱚ ᱵᱚᱭᱦᱟ, ᱩᱱᱤ ᱠᱚᱲᱟ ᱚᱱᱟ ᱢᱚᱛᱤ ᱵᱷᱚᱨᱟ ᱥᱟᱢᱴᱟᱣ ᱠᱮᱫᱟ, ᱟᱨ ᱩᱱᱤ ᱰᱨᱟᱜᱚᱱᱟᱜ ᱫᱮᱭᱟ ᱨᱮ ᱫᱮᱡ ᱮᱱᱟ, ᱟᱨ ᱚᱱᱟ ᱜᱟᱰᱟᱭ ᱛᱟᱵ ᱜᱚᱫ ᱠᱟᱫᱮᱭᱟ᱾ ᱟᱫᱚ ᱵᱚᱭᱦᱟ, ᱚᱱᱟ ᱜᱟᱰᱟᱭ ᱛᱟᱵ ᱜᱚᱫ ᱠᱟᱫᱮ ᱠᱷᱟᱡ ᱩᱱᱤ ᱠᱚᱲᱟᱭ ᱦᱤᱡᱩᱜ ᱠᱟᱱᱟᱭ, ᱦᱤᱡᱩᱜ ᱠᱟᱱᱟᱭ, ᱢᱤᱫ ᱜᱷᱟᱹᱲᱤ ᱵᱟᱫ ᱠᱷᱟᱡ ᱜᱮ ᱚᱱᱟ ᱵᱩᱨᱩᱭ ᱛᱤᱭᱟᱹᱜ ᱠᱮᱫᱟ᱾ ᱟᱫᱚ ᱵᱚᱭᱦᱟ, ᱚᱱᱟ ᱵᱩᱨᱩ ᱴᱷᱮᱡ ᱦᱮᱡ ᱛᱤᱭᱟᱹᱜ ᱠᱟᱛᱮ ᱩᱱᱤ ᱡᱟᱫᱩᱜᱚᱨᱮ ᱞᱟᱹᱭᱟᱭ ᱠᱟᱱᱟ, "ᱡᱟᱦᱟᱸ ᱦᱤᱞᱳᱜ ᱟᱢ ᱱᱚᱣᱟ ᱡᱟᱫᱩ ᱢᱚᱱᱛᱨᱚ ᱮᱴᱟᱜ ᱦᱚᱲᱮᱢ ᱪᱮᱫ ᱪᱟᱵᱟᱣ ᱠᱚᱣᱟ, ᱩᱱ ᱦᱤᱞᱳᱜ ᱜᱮ ᱟᱢ ᱥᱚᱨᱚᱜᱽᱯᱩᱨᱤ ᱛᱮᱢ ᱪᱟᱞᱟᱜᱼᱟ᱾" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱡᱟᱫᱩᱜᱚᱨᱮ ᱢᱮᱱᱫᱟ, "ᱱᱤᱛᱚᱜ ᱫᱚ ᱛᱚᱵᱮ ᱮᱴᱟᱜ ᱦᱚᱲ ᱫᱚ ᱚᱠᱟᱨᱤᱧ ᱥᱮᱸᱫᱽᱨᱟ ᱵᱟᱲᱟ ᱠᱚᱣᱟ? ᱱᱚᱣᱟ ᱡᱟᱫᱩ ᱢᱚᱱᱛᱨᱚ ᱫᱚ ᱟᱢᱜᱤᱧ ᱪᱮᱫ ᱪᱟᱵᱟᱣᱟᱢᱟ᱾" ᱟᱫᱚ ᱵᱚᱭᱦᱟ, ᱥᱟᱱᱟᱢ ᱡᱟᱫᱩ ᱢᱚᱱᱛᱨᱚᱭ ᱪᱮᱫ ᱟᱫᱮ ᱠᱷᱟᱡ ᱵᱟᱝ, ᱩᱱᱤ ᱠᱚᱲᱟ ᱢᱤᱫᱴᱮᱡ ᱢᱚᱱᱛᱨᱚᱭ ᱯᱟᱲᱦᱟᱣ ᱜᱚᱫ ᱠᱮᱫᱟ ᱵᱟᱝ, ᱟᱨ ᱛᱩᱨᱟᱹᱛ ᱮ ᱛᱟᱵ ᱠᱮᱫᱟ ᱚᱱᱟ ᱵᱩᱨᱩ᱾ ᱟᱫᱚ ᱵᱚᱭᱦᱟ, ᱵᱩᱨᱩᱭ ᱛᱟᱵ ᱠᱮᱫ ᱠᱷᱟᱡ ᱩᱱᱤ ᱠᱚᱲᱟᱭ ᱦᱤᱡᱩᱜ ᱠᱟᱱᱟᱭ, ᱦᱤᱡᱩᱜ ᱠᱟᱱᱟᱭ, ᱢᱤᱫ ᱜᱷᱟᱹᱲᱤ ᱵᱟᱫᱽ ᱠᱷᱟᱡ ᱜᱮ ᱩᱱᱤ ᱜᱚᱜᱚ ᱦᱚᱲ ᱴᱷᱮᱡ ᱮ ᱦᱮᱡ ᱛᱤᱭᱟᱹᱜ ᱠᱮᱫᱟ᱾ ᱟᱫᱚ ᱵᱚᱭᱦᱟ, ᱩᱱᱤ ᱜᱚᱜᱚ ᱦᱚᱲ ᱴᱷᱮᱡ ᱮ ᱦᱮᱡ ᱛᱤᱭᱟᱹᱜ ᱠᱮᱫ ᱠᱷᱟᱡ ᱩᱱᱤ ᱜᱚᱜᱚ ᱦᱚᱲᱮ ᱢᱮᱛᱟᱭ ᱠᱟᱱᱟ, "ᱵᱮᱴᱟ, ᱪᱮᱫ ᱠᱟᱛᱷᱟᱭ ᱢᱮᱛᱟᱜ ᱢᱮᱭᱟ ᱜᱚᱛᱚᱢ ᱵᱩᱫᱽᱫᱷᱚ? ᱤᱧ ᱨᱮᱱ ᱠᱩᱲᱤ ᱫᱚ ᱛᱤᱥᱮ ᱨᱚᱲᱟ ᱥᱮ ᱵᱟᱭ ᱨᱚᱲᱟ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱞᱟᱹᱭᱟᱭ ᱠᱟᱱᱟ, "ᱜᱚᱛᱚᱢ ᱵᱩᱫᱽᱫᱷᱚᱭ ᱢᱮᱛᱟ ᱫᱤᱧᱟ ᱩᱱᱤ ᱜᱚᱜᱚ ᱦᱚᱲ ᱫᱚ ᱞᱟᱹᱭᱟᱭ ᱢᱮ, ᱡᱟᱦᱟᱸ ᱦᱤᱞᱳᱜ ᱠᱩᱲᱤ ᱵᱟᱯᱞᱟᱭ ᱛᱟᱭᱟ ᱵᱟᱝ, ᱩᱱ ᱦᱤᱞᱳᱜ ᱜᱮᱭ ᱨᱚᱲ ᱛᱟᱭᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱜᱚᱜᱚ ᱦᱚᱲ ᱠᱟᱡᱟᱠ ᱮ ᱠᱩᱥᱤᱭᱮᱱᱟ ᱟᱨ ᱩᱱᱤ ᱠᱚᱲᱟᱭ ᱢᱮᱛᱟᱭ ᱠᱟᱱᱟ, "ᱵᱮᱴᱟ, ᱛᱚᱵᱮ ᱱᱚᱣᱟ ᱥᱚᱝᱥᱟᱨ ᱨᱮ ᱟᱢ ᱞᱮᱠᱟᱱ ᱠᱚᱲᱟ ᱫᱚ ᱚᱠᱟᱨᱤᱧ ᱧᱟᱢ ᱠᱮᱠᱚᱣᱟ? ᱤᱧ ᱨᱮᱱ ᱠᱩᱲᱤ ᱫᱚ ᱟᱢ ᱥᱟᱞᱟᱜ ᱜᱤᱧ ᱵᱟᱯᱞᱟ ᱜᱚᱫ ᱠᱟᱭᱟ᱾" ᱟᱫᱚ ᱵᱚᱭᱦᱟ, ᱩᱱᱤ ᱜᱚᱜᱚ ᱦᱚᱲ ᱟᱡ ᱨᱮᱱ ᱠᱩᱲᱤ ᱩᱱᱤ ᱠᱚᱲᱟ ᱥᱟᱞᱟᱜ ᱮ ᱵᱟᱯᱞᱟ ᱜᱚᱫ ᱠᱟᱫᱮᱭᱟ᱾ ᱟᱨ ᱵᱟᱯᱞᱟ ᱠᱮᱫᱮ ᱠᱷᱟᱡ ᱵᱚᱭᱦᱟ, ᱥᱟᱹᱨᱤᱜᱮ ᱩᱱᱤ ᱠᱩᱲᱤᱭ ᱨᱚᱲ ᱠᱮᱫ ᱛᱟᱭᱟ᱾ ᱟᱫᱚ ᱵᱚᱭᱦᱟ, ᱩᱱᱤ ᱜᱚᱜᱚ ᱦᱚᱲ ᱴᱷᱮᱡ ᱛᱤᱱᱟᱹᱜ ᱫᱷᱚᱱ ᱫᱩᱞᱟᱹᱛ ᱴᱟᱠᱟ ᱯᱚᱭᱥᱟ ᱛᱟᱦᱮᱸ ᱠᱟᱱᱟ ᱵᱟᱝ, ᱥᱟᱱᱟᱢᱟᱜ ᱠᱩᱞ ᱜᱚᱫ ᱟᱫ ᱠᱤᱱᱟ᱾ ᱟᱫᱚ ᱵᱚᱭᱦᱟ, ᱩᱱᱤ ᱠᱚᱲᱟ ᱟᱨ ᱟᱡ ᱵᱟᱹᱦᱩ ᱮᱠᱟᱞ ᱨᱟᱹᱥᱠᱟᱹ ᱥᱟᱞᱟᱜ ᱚᱲᱟᱜ ᱠᱤᱱ ᱦᱮᱡ ᱮᱱᱟ᱾ ᱡᱚᱠᱷᱚᱱ ᱚᱲᱟᱜ ᱠᱤᱱ ᱛᱤᱭᱟᱹᱜ ᱠᱮᱫᱟ ᱵᱚᱭᱦᱟ, ᱛᱚᱵᱮ ᱠᱷᱟᱱ ᱥᱟᱱᱟᱢ ᱠᱷᱚᱡ ᱞᱟᱦᱟᱨᱮ ᱩᱱᱤ ᱠᱚᱲᱟ ᱩᱱᱤ ᱪᱩᱴᱤᱭᱟᱹᱭ ᱥᱟᱨᱦᱟᱣ ᱠᱮᱫᱮᱭᱟ ᱟᱨ ᱢᱚᱱᱮ ᱢᱚᱱᱮ ᱛᱮᱭ ᱢᱮᱱ ᱠᱮᱫᱟ, "ᱱᱚᱣᱟ ᱥᱚᱝᱥᱟᱨ ᱨᱮ ᱪᱮᱫ ᱞᱮᱠᱟᱢ ᱠᱟᱹᱢᱤᱭᱟ ᱵᱟᱝ, ᱚᱱᱠᱟ ᱜᱮ ᱦᱩᱭᱩᱜ ᱛᱟᱢᱟ᱾" ᱛᱚᱵᱮ ᱵᱚᱭᱦᱟ, ᱱᱤᱛᱚᱜ ᱫᱚ ᱩᱱᱤ ᱠᱚᱲᱟ ᱫᱚ ᱫᱷᱚᱱ ᱫᱚᱞᱚᱛ ᱴᱟᱠᱟ ᱯᱚᱭᱥᱟ ᱛᱮ ᱥᱟᱱᱟᱢ ᱛᱮᱭ ᱯᱮᱨᱮᱡ ᱮᱱᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱸᱭ ᱵᱚᱭᱦᱟ ᱮᱴᱟᱜ ᱦᱚᱲ ᱞᱟᱹᱜᱤᱫ ᱮ ᱦᱩᱫᱤᱥᱟ, ᱡᱟᱦᱟᱸᱭ ᱵᱚᱭᱦᱟ ᱮᱴᱟᱜ ᱦᱚᱲᱟᱜ ᱫᱩᱠ ᱟᱨ ᱛᱟᱠᱞᱤᱯ ᱨᱮ ᱜᱚᱲᱚ ᱟᱠᱚᱣᱟ, ᱡᱟᱦᱟᱸᱭ ᱵᱚᱭᱦᱟ ᱮᱴᱟᱜ ᱦᱚᱲ ᱞᱟᱹᱜᱤᱫ ᱮ ᱪᱤᱱᱛᱟᱹᱜᱼᱟ, ᱛᱚᱵᱮ ᱠᱷᱟᱱ ᱵᱩᱡᱽ ᱢᱮ ᱩᱱᱤ ᱦᱚᱲ ᱞᱟᱹᱜᱤᱫ ᱫᱚ ᱠᱷᱩᱫ ᱪᱟᱸᱫᱚ ᱪᱤᱱᱛᱟᱹᱜ ᱦᱩᱭᱩᱜ ᱛᱟᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾